ᱥᱟᱱᱟᱢ ᱠᱚ ᱡᱚᱦᱟᱨ, ᱟᱹᱫᱤᱢ ᱱᱤᱭᱩᱡᱽ ᱛᱮ ᱥᱟᱱᱟᱢ ᱠᱚ ᱥᱟᱹᱜᱩᱱ ᱫᱟᱨᱟᱢ᱾ ᱦᱚᱞᱟᱱᱚᱜ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱴᱷᱟᱹᱠᱩᱨᱢᱩᱸᱰᱟᱹ ᱵᱚᱱᱚᱛ ᱨᱮᱱᱟᱝ ᱵᱷᱤᱢᱠᱩᱸᱰ ᱨᱮ ᱠᱩᱲᱢᱤ ᱥᱮᱱᱟᱦᱟᱜ ᱢᱟᱨᱟᱝ ᱫᱩᱯᱲᱩᱵ ᱛᱟᱦᱮᱸ ᱠᱟᱱᱟ, ᱡᱟᱦᱟᱸ ᱫᱩᱯᱲᱩᱵ ᱡᱮ ᱠᱩᱲᱢᱤ ᱥᱮᱱᱟᱦᱟᱜ ᱧᱮᱞ ᱨᱩᱣᱟᱹᱲ ᱵᱟᱝᱢᱟ ᱥᱚᱢᱤᱠᱠᱷᱟ ᱵᱳᱭᱴᱷᱚᱠ ᱥᱟᱶᱛᱮ ᱥᱟᱨᱦᱟᱣ ᱵᱟᱝᱢᱟ ᱥᱚᱢᱵᱚᱨᱫᱷᱚᱱᱟ ᱥᱚᱵᱷᱟ ᱛᱟᱦᱮᱸ ᱠᱟᱱᱟ᱾ ᱚᱱᱟ ᱥᱚᱢᱵᱚᱨᱫᱷᱚᱱᱟ ᱥᱚᱵᱷᱟ ᱵᱟᱝᱢᱟ ᱥᱚᱢᱤᱠᱠᱷᱟ ᱵᱳᱭᱴᱷᱚᱠ ᱨᱮ ᱳᱰᱤᱥᱟ ᱨᱤᱱ ᱟᱭᱢᱟ ᱜᱟᱱ ᱠᱩᱲᱢᱤ ᱵᱟᱝᱢᱟ ᱢᱟᱦᱛᱚ ᱞᱤᱰᱟᱨ ᱠᱚᱠᱚ ᱥᱮᱴᱮᱨ ᱞᱮᱱᱟ, ᱡᱟᱦᱟᱸ ᱨᱮᱫᱚ ᱪᱟᱞᱟᱣᱮᱱ ᱰᱤᱥᱮᱢᱵᱚᱨ 10 ᱛᱟᱹᱨᱤᱠᱷ ᱡᱟᱦᱟᱸ ᱫᱤᱞᱞᱤ ᱠᱚ ᱥᱮᱱ ᱞᱮᱱᱟ, ᱫᱤᱞᱞᱤ ᱫᱚᱨᱵᱟᱨ ᱨᱮᱠᱚ ᱫᱷᱟᱨᱚᱱᱟ ᱯᱨᱚᱫᱚᱨᱥᱚᱱ ᱞᱮᱫᱼᱟ, ᱚᱱᱟ ᱨᱮᱭᱟᱜ ᱥᱚᱢᱤᱠᱠᱷᱟ ᱥᱟᱶᱛᱮ ᱡᱟᱦᱟᱸ ᱠᱚᱠᱚ ᱥᱮᱱ ᱞᱮᱱᱟ ᱞᱤᱰᱟᱨ ᱠᱚ, ᱩᱱᱠᱩ ᱠᱚ ᱥᱟᱨᱦᱟᱣ ᱞᱮᱫ ᱠᱚᱣᱟ᱾ ᱚᱸᱰᱮ ᱢᱤᱫ ᱠᱟᱛᱷᱟ ᱠᱚ ᱞᱟᱹᱭ ᱟᱠᱟᱫᱼᱟ ᱡᱮ ᱫᱤᱞᱞᱤ ᱨᱮ ᱡᱟᱦᱟᱸ ᱥᱚᱠᱛᱤ ᱠᱚ ᱯᱨᱚᱫᱚᱨᱥᱚᱱ ᱠᱮᱜᱼᱟ, ᱚᱱᱟ ᱥᱚᱠᱛᱤ ᱯᱨᱚᱫᱚᱨᱥᱚᱱ ᱥᱟᱶ ᱥᱟᱶᱛᱮ ᱵᱷᱟᱨᱚᱛ ᱨᱤᱱᱤᱡ ᱨᱟᱥᱴᱨᱚᱯᱚᱛᱤ ᱫᱨᱚᱯᱚᱫᱤ ᱢᱩᱨᱢᱩ ᱠᱚ ᱧᱟᱢ ᱟᱠᱟᱫᱮᱭᱟ᱾ ᱟᱨ ᱚᱸᱰᱮ ᱫᱨᱚᱯᱚᱫᱤ ᱢᱩᱨᱢᱩ ᱠᱟᱛᱷᱟᱭ ᱮᱢ ᱟᱠᱟᱫ ᱠᱚᱣᱟ, ᱟᱯᱮ ᱳᱰᱤᱥᱟ ᱥᱚᱨᱠᱟᱨ ᱡᱩᱫᱤ ᱨᱮᱠᱚᱢᱮᱱᱰ ᱮ ᱮᱢᱟ, ᱮᱱᱠᱷᱟᱱ ᱤᱧ ᱟᱯᱮ ST ᱨᱮᱧ ᱥᱟᱢᱤᱞ ᱯᱮᱭᱟ ᱢᱮᱱᱛᱮ᱾ ᱵᱨᱮᱠᱤᱝ ᱱᱤᱭᱩᱡᱽ ᱦᱤᱡᱩᱜ ᱠᱟᱱᱟ, ᱫᱨᱚᱯᱚᱫᱤ ᱢᱩᱨᱢᱩ ᱠᱩᱬᱵᱤ ᱠᱚ ᱵᱟᱝᱢᱟ ᱢᱟᱦᱟᱛᱚ ᱠᱚ ST ᱨᱮ ᱥᱟᱢᱤᱞ ᱞᱟᱹᱜᱤᱫ ᱟᱥᱣᱟᱥᱚᱱᱟᱭ ᱮᱢ ᱟᱠᱟᱫ ᱠᱚᱣᱟ᱾ ᱱᱚᱵᱤᱱ ᱯᱚᱴᱱᱟᱭᱚᱠ ᱥᱚᱨᱠᱟᱨ ᱡᱩᱫᱤ ᱟᱯᱮ ᱨᱮᱠᱚᱢᱮᱱᱰ ᱮ ᱵᱷᱮᱡᱟᱭᱟ ᱥᱮᱱᱴᱨᱟᱞ ᱛᱮ, ᱤᱧ ᱮᱱᱠᱷᱟᱱ ᱱᱚᱰᱮ ᱤᱧ ᱟᱯᱮ ᱠᱚᱧ ᱟᱹᱫᱤᱵᱟᱹᱥᱤ ᱯᱮᱭᱟ᱾ ᱛᱚ ᱚᱸᱰᱮ ᱟᱨᱦᱚᱸ ᱠᱚ ᱫᱩᱯᱲᱩᱵ ᱨᱮᱠᱚ ᱢᱮᱱ ᱦᱚᱪᱚ ᱟᱠᱟᱫᱼᱟ ᱡᱮ ᱟᱞᱮ ᱫᱤᱞᱞᱤ ᱨᱮ ᱡᱮᱦᱮᱛᱩ ᱩᱱᱟᱹᱜ ᱢᱟᱨᱟᱝ ᱢᱤᱪᱷᱤᱞ ᱵᱟᱝᱢᱟ ᱨᱟᱞᱤ ᱞᱮ ᱥᱟᱯᱲᱟᱣ ᱫᱟᱲᱮᱭᱟᱫᱼᱟ, ᱳᱰᱤᱥᱟ ᱨᱮᱫᱚ ᱪᱮᱫ ᱦᱚᱸ ᱵᱟᱝ ᱠᱟᱱᱟ᱾ ᱟᱞᱮ ᱳᱰᱤᱥᱟ ᱨᱮ 25 ᱞᱟᱠᱷ ᱠᱩᱬᱵᱤ ᱢᱮᱱᱟᱜ ᱞᱮᱭᱟ, ᱵᱟᱝᱢᱟ ᱢᱟᱦᱟᱛᱚ ᱢᱮᱱᱟᱜ ᱞᱮᱭᱟ᱾ ᱟᱞᱮ ᱥᱚᱠᱛᱤ ᱞᱮ ᱫᱮᱠᱷᱟᱣᱟᱭᱟ᱾ ᱢᱤᱫ ᱪᱟᱸᱫᱚ ᱵᱷᱤᱛᱨᱤ ᱨᱮ ᱡᱩᱫᱤ ᱱᱚᱵᱤᱱ ᱯᱚᱴᱱᱟᱭᱚᱠ ᱥᱚᱨᱠᱟᱨ ᱵᱟᱝᱢᱟ BJD ᱥᱚᱨᱠᱟᱨ ᱡᱩᱫᱤ ᱵᱟᱭ ᱵᱷᱮᱡᱟᱭᱟ ᱥᱮᱱᱴᱨᱟᱞ ᱛᱮ ᱟᱞᱮᱭᱟᱜ ST recommend ᱞᱟᱹᱜᱤᱫ, ᱮᱱᱠᱷᱟᱱ ᱟᱞᱮᱭᱟᱜ ᱫᱟᱲᱮ ᱞᱮ ᱫᱮᱠᱷᱟᱣᱟᱞᱮᱭᱟ᱾ ᱥᱚᱨᱠᱟᱨ ᱟᱞᱮ ᱵᱷᱳᱴ ᱵᱮᱝᱠ ᱠᱟᱛᱮᱫ ᱟᱞᱚᱭ ᱫᱚᱦᱚ ᱞᱮᱢᱟ, ᱟᱞᱮ ᱦᱚᱸᱞᱮ ᱥᱟᱸᱜᱮ ᱜᱮᱭᱟ, ᱟᱞᱮᱭᱟᱜ ᱫᱟᱲᱮ ᱦᱚᱸᱞᱮ ᱫᱮᱠᱷᱟᱣ ᱫᱟᱲᱮᱭᱟᱜᱼᱟ ᱢᱮᱱᱛᱮ ᱠᱚ ᱢᱮᱱ ᱦᱚᱪᱚ ᱟᱠᱟᱫ ᱚᱸᱰᱮ ᱡᱟᱦᱟᱸ ᱛᱤᱱᱟᱹᱜ ᱞᱤᱰᱟᱨ ᱠᱚᱠᱚ ᱥᱮᱴᱮᱨ ᱞᱮᱱᱟ᱾ ᱟᱨᱦᱚᱸ ᱠᱚ ᱢᱮᱱ ᱦᱚᱪᱚ ᱟᱠᱟᱫᱼᱟ, ᱡᱩᱫᱤ ᱫᱟᱨᱟᱠᱟᱱ ᱫᱤᱱ ᱨᱮ ᱳᱰᱤᱥᱟ ᱥᱚᱨᱠᱟᱨ ᱵᱟᱝᱢᱟ ᱱᱚᱵᱤᱱ ᱯᱚᱴᱱᱟᱭᱚᱠ ᱥᱚᱨᱠᱟᱨ ᱟᱞᱮᱭᱟᱜ ᱠᱟᱛᱷᱟ ᱵᱟᱭ ᱟᱸᱡᱚᱢᱟ, ᱮᱱᱠᱷᱟᱱ 2024 ᱤᱞᱮᱠᱥᱚᱱ ᱞᱮ ᱵᱷᱳᱴ ᱞᱮ ᱵᱚᱨᱡᱚᱱᱟ᱾ ᱱᱚᱰᱮ ᱧᱮᱞ ᱦᱩᱭᱩᱜ ᱠᱟᱱᱟ, ᱟᱵᱚ ᱟᱹᱫᱤᱵᱟᱹᱥᱤ ᱠᱚᱨᱮᱱ ᱟᱹᱰᱤ ᱜᱟᱱ ᱜᱟᱶᱛᱟ ᱢᱮᱱᱟᱜᱼᱟ, ᱥᱟᱢᱟᱡᱤᱠ ᱥᱚᱝᱜᱚᱴᱷᱚᱱ ᱢᱮᱱᱟᱜᱼᱟ, ᱟᱹᱰᱤ ᱢᱟᱨᱟᱝ ᱢᱟᱨᱟᱝ ᱥᱚᱝᱜᱚᱴᱷᱚᱱ ᱢᱮᱱᱟᱜᱼᱟ᱾ ᱱᱤᱛ ᱫᱷᱟᱹᱨᱤᱡ ᱛᱮ ᱚᱱᱠᱟᱱ ᱪᱮᱫ ᱦᱚᱸ ᱟᱹᱠᱷᱤ ᱫᱨᱩᱥᱭᱟ ᱵᱤᱨᱳᱫᱷ ᱵᱟᱝ ᱧᱮᱞᱚᱜ ᱠᱟᱱᱟ ᱱᱩᱠᱩ ᱢᱟᱦᱛᱚ ᱠᱚ ᱵᱟᱝᱢᱟ ᱠᱩᱬᱵᱤ ᱠᱚ ST ᱛᱮ ᱥᱮᱱᱚᱜ ᱞᱟᱹᱜᱤᱫ᱾ ᱡᱟᱦᱟᱸ ᱢᱤᱫ ᱵᱟᱨ ᱡᱷᱟᱲᱠᱷᱚᱸᱰ ᱨᱮ ᱧᱮᱞ ᱦᱩᱭᱩᱜ ᱠᱟᱱᱟ, ᱠᱤᱱᱛᱩ ᱵᱟᱝᱜᱟᱞ ᱪᱮ ᱳᱰᱤᱥᱟ ᱨᱮ ᱢᱟᱨᱟᱝ ᱢᱟᱨᱟᱝ ᱟᱹᱫᱤᱵᱟᱹᱥᱤ ᱥᱚᱝᱜᱚᱴᱷᱚᱱ ᱢᱮᱱᱟᱜ ᱠᱚᱣᱟ ᱪᱮ ᱥᱟᱢᱟᱡᱤᱠ ᱥᱚᱝᱜᱚᱴᱷᱚᱱ ᱢᱮᱱᱟᱜ ᱠᱚᱣᱟ, ᱱᱤᱛ ᱫᱷᱟᱹᱨᱤᱡ ᱛᱮ ᱟᱠᱚ ᱵᱤᱨᱳᱫᱷ ᱨᱮ ᱟᱹᱣᱨᱤ ᱠᱚ ᱚᱰᱚᱠᱚᱜᱼᱟ ᱪᱮ ᱵᱤᱨᱳᱫᱷ ᱨᱮ ᱢᱤᱫ ᱠᱟᱛᱷᱟ ᱦᱚᱸ ᱟᱹᱣᱨᱤ ᱠᱚ ᱨᱚᱲᱟ᱾ ᱱᱚᱰᱮ ᱠᱷᱚᱱ ᱵᱩᱡᱷᱟᱹᱜ ᱠᱟᱱᱟ, ᱡᱟᱦᱟᱸ ᱛᱤᱱᱟᱹᱜ ᱟᱹᱫᱤᱵᱟᱹᱥᱤ ᱥᱚᱝᱜᱚᱴᱷᱚᱱ ᱢᱮᱱᱟᱜ ᱠᱚᱣᱟ, ᱩᱱᱠᱩ ᱫᱚᱠᱚ ᱥᱚᱢᱚᱨᱛᱷᱚᱱᱮᱜᱼᱟ, ᱵᱟᱝᱢᱟ ᱥᱤᱠᱟᱹᱨᱮᱜᱼᱟ ᱠᱚ ᱡᱮ ᱢᱟᱦᱛᱚ ᱠᱚ ᱵᱟᱝᱢᱟ ᱠᱩᱬᱵᱤ ᱠᱚ ST ᱵᱟᱝᱢᱟ ᱟᱹᱫᱤᱵᱟᱹᱥᱤ ᱨᱮᱠᱚ ᱥᱟᱢᱤᱞᱚᱜ ᱢᱟ ᱟᱨ ᱟᱹᱫᱤᱵᱟᱹᱥᱤ ᱠᱚᱣᱟᱜ ᱡᱩᱲᱩ ᱨᱮ ᱵᱷᱟᱜᱽ ᱠᱚ ᱦᱟᱛᱟᱣ ᱢᱟ᱾ ᱱᱚᱣᱟ ᱤᱫᱤ ᱠᱟᱛᱮ ᱡᱟᱹᱥᱛᱤ ᱵᱟᱲᱟᱭ ᱞᱟᱹᱜᱤᱫ ᱟᱹᱫᱤᱢ ᱱᱤᱭᱩᱡᱽ ᱯᱷᱮᱥᱵᱩᱠ ᱯᱮᱡᱽ ᱟᱨ ᱤᱭᱩᱴᱩᱵᱽ ᱪᱮᱱᱮᱞ ᱥᱟᱶ ᱡᱚᱲᱟᱣ ᱛᱟᱦᱮᱱ ᱯᱮ, ᱥᱮᱭᱟᱨ ᱯᱮ, ᱥᱟᱵᱥᱠᱨᱟᱭᱤᱵ ᱯᱮ, ᱯᱷᱚᱞᱳᱭ ᱯᱮ ᱟᱨ ᱱᱚᱣᱟ ᱤᱫᱤ ᱠᱟᱛᱮ ᱢᱚᱛᱟᱢᱚᱛ ᱞᱟᱛᱟᱨ ᱨᱮ ᱠᱚᱢᱮᱱᱴ ᱠᱟᱛᱮ ᱞᱟᱹᱭ ᱯᱮ ᱛᱟᱵᱚᱱ᱾